Guys, welcome to the new vlog. So guys, ᱪᱮᱫ ᱞᱮᱠᱟ ᱢᱮᱱᱟᱜ ᱯᱮᱭᱟ? ᱥᱟᱱᱟᱢ ᱠᱚᱜᱮ ᱱᱟᱯᱟᱭ ᱨᱮᱯᱮ ᱛᱟᱦᱮᱸ ᱠᱚᱜᱼᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱞᱮᱜᱮ᱾ ᱮᱛᱚᱦᱚᱵ ᱢᱟᱲᱟᱝ ᱨᱮ ᱚᱠᱚᱭ ᱠᱚ ᱡᱩᱫᱤ ᱱᱚᱣᱟ ᱪᱮᱱᱮᱞ ᱯᱮ ᱱᱟᱣᱟ ᱠᱷᱟᱱ ᱫᱚ ᱞᱟᱭᱤᱠ ᱯᱮ, ᱥᱮᱭᱟᱨ ᱯᱮ, ᱚᱱᱟ ᱥᱟᱶ ᱥᱟᱶᱛᱮ ᱥᱟᱵᱥᱠᱨᱟᱭᱤᱵ ᱛᱚᱨᱟᱭ ᱯᱮ ᱱᱚᱣᱟ ᱪᱮᱱᱮᱞ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱠᱟᱜ ᱞᱮᱜᱮ᱾ ᱥᱳ ᱜᱟᱭᱥ, ᱱᱤᱱᱱᱤ ᱱᱟᱦᱟᱜ ᱥᱟᱭᱠᱮᱞ ᱪᱟᱹᱞᱩ ᱪᱮᱫᱮᱜᱼᱟ᱾ ᱡᱳᱨᱥᱳᱨ ᱥᱟᱭᱠᱮᱞ ᱪᱟᱹᱞᱩ ᱪᱷᱩᱴᱟᱹᱣ ᱠᱟᱱᱟ, ᱥᱟᱭᱠᱮᱞ ᱪᱟᱹᱞᱩ ᱪᱮᱫ ᱞᱟᱹᱜᱤᱫ ᱛᱮ᱾ ᱢᱮᱱᱠᱷᱟᱱ ᱫᱚ ᱪᱮᱫ ᱞᱮᱠᱟ ᱪᱟᱹᱞᱩᱭᱮᱫᱼᱟ, ᱧᱮᱞᱮ ᱠᱟᱱᱟ ᱯᱮ ᱛᱚ? ᱥᱳ ᱜᱟᱭᱥ, ᱛᱮᱦᱮᱧ ᱫᱚ ᱵᱨᱮᱠᱯᱷᱟᱥᱴ ᱨᱮ ᱡᱚᱢ ᱦᱩᱭᱩᱜ ᱠᱟᱱᱟ ᱵᱟᱥᱠᱮ ᱫᱟᱠᱟ ᱥᱟᱞᱟᱜ ᱛᱮ ᱠᱚᱵᱤ ᱟᱨ ᱟᱹᱲᱩ ᱩᱛᱩ᱾ ᱥᱳ ᱜᱟᱭᱥ, ᱱᱤᱛᱚᱜ ᱫᱟᱠᱟ ᱠᱚ ᱡᱚᱢ ᱦᱩᱭᱱᱟ, ᱛᱚ ᱫᱮᱞᱟ ᱛᱚᱵᱮ ᱵᱷᱟᱸᱰᱟᱱ ᱚᱲᱟᱜ ᱥᱮᱫ ᱞᱟᱦᱟ ᱛᱮᱵᱚ ᱪᱟᱞᱟᱣ ᱞᱮᱱ ᱜᱮ᱾ ᱟᱵᱚ ᱪᱮᱫ ᱪᱤᱠᱟᱹᱢ ᱦᱮᱡ ᱟᱠᱟᱱᱟ? ᱦᱮᱸ? ᱥᱮᱸᱫᱽᱨᱟ᱾ ᱚᱱᱟ ᱪᱮᱫ ᱮᱢ ᱪᱤᱠᱟᱹᱭᱮᱫ ᱛᱟᱢᱟ? ᱧᱩᱨ ᱠᱮᱫ ᱛᱟᱢᱟ ᱵᱟ? ᱴᱩᱴᱤ ᱛᱟᱢ ᱵᱟ? ᱪᱚᱜᱟ ᱞᱮᱱ ᱛᱟᱢᱟ? ᱪᱤᱞᱤ ᱠᱚᱢ ᱥᱮᱸᱫᱽᱨᱟᱭᱮᱫ ᱠᱚᱣᱟ? ᱯᱚᱛᱟᱢ? ᱦᱮᱸ᱾ ᱯᱚᱛᱟᱢ ᱵᱟᱝ, ᱯᱚᱛᱟᱢ ᱢᱟ ᱧᱟᱢ ᱦᱩᱭ ᱠᱟᱱᱟ᱾ ᱦᱮᱸ, ᱦᱮᱸ᱾ ᱜᱟᱛᱮ ᱠᱚ, ᱵᱷᱟᱸᱰᱟᱱ ᱚᱲᱟᱜ ᱥᱮᱴᱮᱨ ᱦᱩᱭᱱᱟ᱾ ᱫᱮᱞᱟ ᱛᱚᱵᱮ, ᱦᱚᱭ ᱢᱩᱸᱰᱨᱟᱹᱜ ᱠᱟᱱᱟ ᱠᱚ, ᱩᱱᱠᱩ ᱥᱮᱫ ᱜᱮ ᱞᱟᱦᱟ ᱪᱟᱞᱟᱣ ᱞᱮᱱ ᱜᱮ᱾ ᱜᱟᱭᱥ, ᱱᱤᱛᱚᱜ ᱡᱳᱨᱥᱳᱨ ᱦᱚᱭᱚ ᱪᱟᱹᱞᱩ ᱟᱠᱟᱱᱟ᱾ ᱱᱩᱭ ᱫᱚ ᱵᱟᱨᱤᱠᱚ ᱠᱟᱱᱟᱭ, ᱟᱨ ᱱᱩᱭ ᱫᱚ ᱱᱟᱦᱟᱜ ᱟᱹᱭᱩᱨᱮᱭᱟ, ᱟᱨ ᱱᱟᱦᱟ ᱫᱷᱟᱨᱮ ᱫᱩᱲᱩᱵ ᱟᱠᱟᱱᱟᱭ᱾ ᱡᱳᱨᱥᱳᱨ ᱦᱚᱭᱚ ᱪᱟᱹᱞᱩ ᱟᱠᱟᱱ ᱜᱮᱭᱟ, ᱱᱩᱭ ᱫᱚ ᱱᱟᱦᱟᱜ ᱜᱷᱟᱴ ᱛᱟᱵᱚᱱᱟ᱾ ᱴᱟᱝ ᱨᱩᱠᱮᱫ ᱢᱮᱭᱟ ᱠᱚ ᱵᱟᱝ? ᱚᱠᱚᱭ ᱴᱟᱝ ᱨᱩᱠᱮᱫ ᱢᱮᱭᱟ? ᱚᱱᱟ ᱪᱩᱨᱠᱤ ᱞᱟᱛᱟᱨ ᱨᱮ ᱫᱚᱦᱚᱭ ᱢᱮ, ᱵᱩᱡᱷᱟᱹᱣ ᱜᱮ᱾ ᱚᱠᱚᱭ ᱴᱟᱝ ᱨᱩᱠᱮᱫ ᱢᱮᱭᱟ? ᱠᱩᱢᱟᱹᱝ ᱴᱟᱝ ᱨᱩᱠᱮᱫ ᱢᱮᱭᱟ᱾ ᱦᱮᱸ, ᱡᱟᱹᱫᱩ ᱠᱩᱴᱟᱹ ᱠᱩᱢᱟᱹᱝ᱾ ᱱᱩᱭ ᱫᱚ ᱞᱟᱹᱭ ᱢᱮ, ᱡᱟᱹᱫᱩ ᱠᱩᱴᱟᱹ ᱠᱩᱢᱟᱹᱝ᱾ ᱡᱟᱹᱫᱩ ᱠᱩᱴᱟᱹ ᱠᱩᱢᱟᱹᱝ ᱵᱟ? ᱯᱟᱫᱟ᱾ ᱯᱟᱫᱟ, ᱯᱟᱫᱟ ᱥᱟᱨ᱾ ᱩᱱᱤ ᱨᱟᱦᱩᱞ ᱫᱚ ᱱᱟᱜ, ᱩᱱᱤ ᱦᱤᱡᱩᱜ ᱫᱚ᱾ ᱠᱟᱱ ᱜᱮᱭᱟ ᱱᱤᱛᱚᱜ ᱯᱚᱠᱚᱰᱤ ᱢᱟᱨᱟᱣ ᱠᱟᱛᱮ᱾ ᱚᱠᱟᱨᱮ ᱚᱠᱟᱨᱮ ᱚᱸᱰᱮ? ᱵᱟᱥ, ᱪᱷᱟᱲᱟ᱾ ᱤᱱᱟᱹᱜ ᱜᱮ, ᱤᱱᱟᱹᱜ ᱜᱮ, ᱟᱢ ᱦᱚᱸ ᱤᱱᱟᱹᱜ ᱜᱮ, ᱦᱟᱹᱠᱩ ᱜᱮ ᱪᱟᱵᱟᱜ ᱠᱟᱱᱟ ᱛᱚ᱾ ᱫᱩᱲᱩᱵ ᱵᱟᱲᱟ ᱟᱠᱟᱱᱟ, ᱢᱤᱫ ᱪᱟᱨ ᱠᱚ ᱴᱷᱚᱠᱟᱣ ᱵᱟᱲᱟ ᱠᱟᱛᱮ᱾ ᱢᱟᱱᱣᱟ ᱠᱚ ᱞᱟᱦᱟᱭᱮᱱᱟ, ᱱᱤᱛᱚᱜ ᱫᱚᱠᱚ ᱜᱷᱟᱴ ᱞᱟᱹᱜᱤᱫ᱾ ᱚᱱᱟ ᱵᱚ ᱵᱤᱫ ᱦᱚᱴᱚ ᱠᱟᱜ ᱪᱮ ᱦᱟᱸᱜ᱾ ᱤᱱᱟᱹ ᱨᱮᱦᱚᱸ ᱚᱸᱰᱮ ᱠᱷᱚᱱ ᱦᱚᱸ ᱤᱱᱠᱟᱹ ᱠᱷᱟᱱ ᱜᱮ᱾ ᱤᱱᱟᱹᱜ ᱠᱷᱟᱱ ᱜᱮ᱾ ᱚᱸᱰᱮ ᱴᱷᱤᱠ ᱠᱟᱱᱟ᱾ ᱢᱟ, ᱚᱸᱰᱮ ᱫᱚᱦᱚᱭ ᱜᱮᱭᱟ᱾ ᱫᱚᱦᱚᱭ ᱜᱮᱭᱟ᱾ ᱵᱟ, ᱵᱟ᱾ ᱫᱟᱜ ᱥᱮᱫ ᱜᱮ ᱯᱨᱟᱭ᱾ ᱢᱤᱫ ᱡᱮᱠᱷᱟ ᱜᱮ ᱚᱱᱟ ᱫᱚ, ᱢᱟᱨᱟᱝ ᱵᱩᱨᱩ ᱫᱚ ᱢᱤᱫ ᱡᱮᱠᱷᱟ ᱜᱮ᱾ ᱢᱤᱫ ᱡᱮᱠᱷᱟ, ᱢᱤᱫ ᱡᱮᱠᱷᱟ᱾ ᱟᱨ ᱱᱟᱯᱟᱭ ᱵᱟᱲᱟ ᱠᱚᱜ ᱢᱟ᱾ ᱡᱚᱦᱟᱨ ᱜᱚᱸᱥᱟᱭ᱾ ᱡᱚᱦᱟᱨ ᱜᱚᱸᱥᱟᱭ᱾ ᱱᱟᱲᱠᱟ ᱠᱚ ᱛᱚᱵᱮ ᱠᱷᱟᱱ ᱜᱚᱸᱥᱟᱭ ᱟᱞᱮ ᱦᱚᱸ ᱚᱱᱟ ᱛᱟᱭᱚᱢ ᱛᱮᱞᱮ ᱩᱢᱩᱜ ᱟᱞᱮ, ᱱᱟᱲᱠᱟᱜ ᱟᱞᱮ, ᱱᱟᱭ ᱵᱟᱲᱟ ᱱᱟᱯᱟᱭ ᱵᱟᱲᱟ ᱛᱚᱵᱮ ᱠᱷᱟᱱ ᱜᱚᱸᱥᱟᱭ ᱪᱮᱫ ᱦᱚᱸ ᱚᱥᱩᱵᱤᱫᱷᱟ ᱱᱟᱯᱟᱭ ᱵᱟᱲᱟ ᱛᱟᱢ ᱜᱚᱸᱥᱟᱭ᱾ ᱟᱹᱨᱩᱵ ᱱᱚᱣᱟ ᱢᱩᱪᱟᱹᱫ ᱠᱷᱚᱱ ᱡᱚᱦᱟᱨᱟᱜ ᱢᱮ᱾ ᱫᱟᱜ ᱪᱷᱩᱨ ᱢᱮ᱾ ᱡᱚᱡᱚᱢ ᱥᱮᱫ ᱠᱷᱚᱱ᱾ ᱦᱳᱭ, ᱚᱱᱠᱟ ᱛᱮ᱾ ᱦᱟᱱᱠᱟ᱾ ᱦᱮᱸ, ᱟᱸᱡᱚᱢ ᱢᱮ᱾ ᱢᱤᱫ ᱡᱚᱠᱷᱟ ᱨᱮ ᱯᱮ ᱡᱚᱠᱷᱟ᱾ ᱢᱟᱱᱮ ᱵᱚᱱᱫᱚ᱾ ᱦᱮᱸ, ᱱᱚᱣᱟ ᱢᱩᱪᱟᱹᱫ ᱠᱷᱚᱱ ᱡᱚᱦᱟᱨ ᱫᱮ ᱢᱮ᱾ ᱦᱮᱸ᱾ ᱵᱟᱥ᱾ ᱦᱟᱹᱱᱤ ᱢᱤᱫᱴᱟᱝ ᱞᱟᱹᱭᱟ, ᱱᱩᱭ ᱢᱤᱫᱴᱟᱝ᱾ ᱚᱸᱰᱮ ᱦᱟᱥᱟ ᱤᱫᱤ ᱵᱟᱠᱚ ᱜᱟᱱᱚᱜᱼᱟ ᱥᱮ, ᱜᱮᱞᱮ ᱯᱮᱴᱮᱡᱚᱜ ᱠᱚ᱾ ᱚᱱᱛᱮ ᱨᱮ ᱢᱚᱬᱮ ᱦᱚᱲ ᱚᱱᱛᱮ ᱨᱮ᱾ ᱱᱚᱛᱮ ᱨᱮ ᱟᱠᱚ ᱢᱚᱬᱮ ᱦᱚᱲ᱾ ᱟᱢᱨᱮᱱ ᱠᱚ ᱧᱩᱛᱩᱢ ᱠᱚ ᱢᱟ᱾ ᱦᱳᱭ, ᱡᱟᱸᱜᱟ ᱜᱮᱠᱤᱱ ᱛᱟᱦᱮᱸ ᱠᱚᱜ ᱢᱟ᱾ ᱦᱮᱸ, ᱨᱩᱣᱟᱹᱲ ᱢᱮ᱾ ᱨᱩᱣᱟᱹᱲ ᱫᱚ ᱡᱚᱦᱟᱨ ᱧᱚᱜ ᱠᱟᱱᱟ, ᱨᱟᱠᱟᱵ ᱢᱮ᱾ ᱟᱫᱚ ᱮᱦᱚᱵ᱾ ᱠᱟᱛᱷᱟ ᱠᱟᱱ ᱜᱮᱫᱚ ᱵᱟᱠᱚ ᱫᱚᱱ ᱯᱟᱨᱚᱢᱟ ᱵᱟᱯ ᱫᱷᱚᱱ᱾ ᱦᱳᱭᱛᱚ ᱵᱟᱯ ᱨᱮ ᱫᱷᱚᱱ ᱜᱟᱹᱝᱜᱤ ᱵᱩᱰᱷᱤ ᱨᱤᱱ ᱯᱤᱞᱪᱩ ᱦᱟᱲᱟᱢ ᱨᱤᱱ ᱠᱚᱲᱟ ᱠᱚ ᱦᱩᱭᱩᱜ ᱠᱟᱱᱟ 10 ᱜᱚᱴᱟᱝ, ᱠᱩᱲᱤ ᱠᱚ ᱦᱩᱭᱩᱜ ᱠᱟᱱᱟ 10 ᱜᱚᱴᱟᱝ᱾ ᱩᱱᱠᱩ ᱜᱮᱠᱚ ᱢᱮᱛᱟ ᱠᱚ ᱠᱟᱱᱟ ᱠᱟᱹᱨᱤᱜᱟᱹᱭ, ᱠᱚᱲᱟ ᱦᱟᱺᱰᱤ, ᱢᱩᱭᱥᱤ ᱡᱩᱣᱟᱹ, ᱢᱤᱫᱴᱟᱝ ᱪᱷᱩᱪᱤ ᱨᱮ ᱪᱮᱯᱮᱡ ᱠᱚ 10 ᱢᱟᱸᱫᱮ ᱨᱮ ᱮᱱᱮᱡ ᱥᱮᱨᱮᱧ ᱠᱚ ᱵᱟᱯ ᱫᱷᱚᱱ᱾ ᱵᱚᱞᱮ ᱦᱮᱸᱫᱮ ᱨᱚᱢᱟ ᱠᱚ ᱨᱟᱪᱟ ᱨᱮ ᱠᱤᱛᱟᱹ ᱯᱟᱹᱴᱤᱭᱟᱹ ᱴᱮᱸᱰᱮ ᱠᱟᱛᱮ᱾ ᱜᱤᱨᱟᱹ ᱜᱟᱰᱟ ᱵᱚᱱ ᱛᱚᱞ ᱞᱮᱭᱟ᱾ ᱵᱚᱞᱮ ᱜᱤᱨᱟᱹ ᱜᱟᱰᱟ ᱛᱚᱞ ᱠᱟᱛᱮ᱾ ᱟᱹᱞᱤᱧ ᱫᱚ ᱢᱟᱹᱡᱷᱤ ᱦᱟᱲᱟᱢ ᱠᱟᱱᱟᱞᱤᱧ, ᱯᱩᱸᱜᱤ ᱞᱤᱧ ᱧᱩᱭᱮᱫᱼᱟ᱾ ᱟᱫᱚ ᱞᱟᱴᱷᱟ ᱠᱟᱛᱮ ᱱᱚᱣᱟ ᱠᱚ ᱤᱭᱟᱹ ᱟᱲᱟᱜ ᱥᱟᱱᱛᱟᱲ ᱨᱚᱲ ᱪᱮᱫ ᱢᱮ᱾ ᱥᱟᱱᱛᱟᱲ ᱨᱚᱲ ᱛᱮᱠᱷᱟᱱ ᱜᱮ ᱚᱱᱛᱮ ᱟᱯᱮ ᱯᱮ ᱨᱚᱲ ᱥᱳ ᱠᱟᱱᱟ ᱯᱮ᱾ ᱱᱚᱛᱮ ᱦᱤᱡᱩᱜ ᱵᱤᱱ ᱱᱚᱰᱮ᱾ ᱟᱹᱵᱤᱱ ᱡᱚᱦᱟᱨ ᱞᱮᱱ ᱵᱤᱱ, ᱚᱠᱟ ᱞᱮᱠᱟ ᱡᱚᱦᱟᱨ ᱛᱟᱹᱵᱤᱱ? ᱟᱹᱵᱤᱱ ᱦᱚᱲ ᱦᱟᱱᱛᱮ ᱵᱮᱲᱟ ᱨᱟᱠᱟᱵ ᱥᱮᱫ ᱥᱟᱢᱟᱝ ᱵᱤᱱ᱾ ᱥᱟᱢᱟᱝ ᱵᱤᱱ᱾ ᱚᱱᱟ ᱵᱮᱲᱟ ᱨᱟᱠᱟᱵ ᱥᱮᱫ᱾ ᱵᱟᱱᱟ ᱦᱚᱲ, ᱵᱟᱱᱟ ᱦᱚᱲ, ᱢᱟ ᱡᱚᱦᱟᱨ᱾ ᱢᱟ, ᱵᱟᱱᱟ ᱦᱚᱲ ᱱᱚᱝᱠᱟ ᱵᱤᱱ᱾ ᱦᱟᱱᱛᱮ ᱵᱮᱲᱟ ᱨᱟᱠᱟᱵ ᱥᱮᱫ᱾ ᱯᱩᱨᱵᱚ ᱫᱤᱥᱚᱢ᱾ ᱱᱤᱛᱚᱜ ᱫᱚ ᱱᱟᱹᱭ ᱯᱟᱹᱨᱤ ᱢᱟᱲᱟᱝ᱾ ᱢᱟᱥᱴᱟᱨ ᱢᱚᱫᱚᱱ ᱡᱳᱨᱥᱳᱨ ᱨᱚᱥᱳᱭ ᱠᱟᱢᱟ ᱪᱟᱹᱞᱩ ᱟᱠᱟᱜᱼᱟ᱾ ᱟᱡ ᱱᱚᱰᱮ ᱜᱮ ᱟᱹᱭᱩᱵ ᱮᱱᱟ᱾ ᱛᱚ ᱫᱮᱞᱟ ᱛᱚᱵᱮ ᱚᱲᱟᱜ ᱥᱮᱫ ᱵᱚ ᱪᱟᱞᱟᱣ ᱞᱮᱱ ᱜᱮ, ᱥᱩᱭᱮᱴᱟᱨ ᱦᱚᱸ ᱠᱚᱵᱚ ᱦᱚᱨᱚᱜ ᱟᱹᱜᱩ ᱞᱮᱜᱮ᱾ ᱛᱚ ᱟᱨ ᱫᱚᱦᱲᱟ ᱵᱚ ᱨᱤᱴᱟᱨᱱ ᱦᱤᱡᱩᱜᱼᱟ ᱱᱟᱜ᱾ ᱥᱳ ᱜᱟᱭᱡ, ᱱᱤᱱᱤ ᱚᱞ ᱦᱟᱛᱟᱲ ᱟᱠᱟᱜᱼᱟᱭ᱾ ᱱᱤᱱᱤ, ᱢᱟ ᱰᱟᱠ ᱢᱮ᱾ ᱦᱮᱸ, ᱰᱟᱠ᱾ ᱵᱟᱢ ᱚᱞ ᱦᱩᱭ ᱠᱟᱜᱼᱟ? ᱟᱨ ᱚᱱᱟ ᱪᱮᱫ ᱠᱟᱱ ᱛᱟᱢᱟ? ᱚᱞᱮᱫ ᱜᱮᱭᱟᱢ? ᱤᱬᱤᱡᱟᱢ? ᱟᱨ ᱫᱚᱦᱲᱟᱢ ᱚᱞᱟ? ᱢᱟ ᱚᱞ ᱢᱮ, ᱤᱬᱤᱡ ᱛᱮ ᱚᱞ ᱢᱮ᱾ ᱥᱳ ᱜᱟᱭᱡ, ᱛᱮᱦᱮᱧᱟᱜ ᱵᱷᱤᱰᱤᱭᱳ ᱡᱩᱫᱤ ᱯᱮ ᱠᱩᱥᱤ ᱠᱟᱜᱼᱟ, ᱮᱱᱠᱷᱟᱱ ᱞᱟᱭᱤᱠ ᱯᱮ, ᱥᱮᱭᱟᱨ ᱯᱮ, ᱚᱱᱟ ᱥᱟᱶ ᱥᱟᱶᱛᱮ ᱥᱟᱵᱥᱠᱨᱟᱭᱤᱵ ᱛᱚᱨᱟᱭ ᱯᱮ ᱱᱚᱣᱟ ᱪᱮᱱᱮᱞ᱾ ᱛᱚ ᱛᱮᱦᱮᱧ ᱞᱟᱹᱜᱤᱫ ᱫᱚ ᱤᱧ ᱜᱮ ᱟᱯᱮ ᱠᱚ ᱫᱚᱥ ᱜᱚᱬᱮᱥ ᱦᱮᱢᱵᱨᱚᱢ, ᱥᱟᱱᱟᱢ ᱠᱚᱜᱮ ᱤᱧ ᱯᱟᱦᱴᱟ ᱥᱮᱱ ᱜᱚᱰ ᱡᱚᱦᱟᱨ᱾